ᱜᱟᱛᱮ ᱠᱚ, ᱯᱷᱟᱭᱱᱟᱞᱤ ᱱᱤᱛᱚᱜ ᱫᱚ ᱜᱨᱤᱱ ᱨᱩᱢ ᱨᱮ ᱢᱮᱱᱟᱜ ᱞᱮᱭᱟ ᱟᱨ ᱯᱨᱳᱜᱨᱟᱢ ᱪᱟᱹᱞᱩ ᱟᱠᱟᱱᱟ, ᱟᱹᱰᱤ ᱡᱳᱨᱥᱳᱨ ᱟᱸᱡᱚᱢᱚᱜ ᱠᱟᱱᱟ᱾ ᱱᱚᱜᱼᱚᱭ ᱱᱚᱰᱮ ᱠᱷᱚᱡ ᱧᱮᱞ ᱛᱟᱵᱚᱱ ᱯᱮ, ᱱᱚᱣᱟ ᱫᱚ ᱦᱟᱸᱜ ᱜᱮᱴ ᱠᱟᱱᱟ ᱟᱨ ᱚᱱᱮ ᱵᱩᱨᱩ ᱫᱚ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱵᱤᱴᱤ ᱦᱚᱸᱭ ᱡᱚᱦᱟᱨ ᱛᱟᱨᱟ ᱠᱮᱜᱼᱟᱭ᱾ ᱟᱫᱚ ᱱᱤᱛ ᱫᱚ ᱦᱟᱸᱜ ᱜᱟᱹᱰᱤ ᱨᱮᱞᱮ ᱫᱩᱲᱩᱵ ᱩᱛᱟᱹᱨ ᱟᱠᱟᱱᱟ, ᱥᱮᱱ ᱩᱛᱟᱹᱨᱚᱜ ᱠᱟᱱᱟᱞᱮ ᱯᱨᱳᱜᱨᱟᱢ ᱥᱮᱫ᱾ ᱯᱨᱳᱜᱨᱟᱢ ᱫᱚ ᱦᱟᱸᱜ ᱧᱤᱫᱟᱹ ᱵᱮᱲᱟ ᱢᱮᱱᱟᱜ ᱠᱟᱜᱼᱟ, ᱢᱮᱱᱠᱷᱟᱱ ᱟᱞᱮ ᱦᱟᱸᱜ ᱟᱬᱜᱟᱛ ᱨᱮ ᱥᱮᱴᱮᱨ ᱞᱮᱠᱷᱟᱱ ᱟᱯᱱᱟᱨᱟᱜ ᱜᱮ ᱠᱟᱹᱢᱤ ᱠᱟᱹᱴᱤᱡ ᱯᱷᱨᱤ ᱧᱚᱜᱚᱜᱼᱟ᱾ ᱟᱨ ᱡᱩᱫᱤᱢ ᱥᱮᱴᱮᱨᱚᱜᱼᱟ ᱟᱹᱭᱩᱵ ᱟᱹᱭᱩᱵ, ᱟᱹᱰᱤ ᱴᱮᱱᱥᱚᱱ, ᱦᱚᱨ ᱠᱚᱢ ᱟᱫᱚᱜᱼᱟ᱾ ᱚᱱᱟ ᱠᱷᱟᱹᱛᱤᱨ ᱦᱟᱸᱜ ᱩᱫᱽᱲᱟᱹ ᱥᱩᱨ ᱡᱟᱦᱟᱸ ᱠᱩᱠᱩᱨᱰᱤᱢᱟ ᱟᱹᱛᱩ ᱢᱮᱱᱟᱜᱼᱟ, ᱚᱸᱰᱮ ᱦᱟᱸᱜ ᱞᱮ ᱥᱮᱱᱚᱜ ᱠᱟᱱᱟ᱾ ᱛᱤᱱ ᱨᱮ ᱦᱟᱸᱜ ᱞᱮ ᱥᱮᱴᱮᱨᱚᱜᱼᱟ, ᱚᱱᱟ ᱠᱚᱞᱮ ᱵᱟᱲᱟᱭ ᱦᱚᱪᱚ ᱯᱮ ᱛᱟᱵᱚᱱᱟ᱾ ᱟᱨ ᱚᱸᱰᱮᱱ ᱠᱚ ᱠᱚᱢᱤᱴᱤ ᱠᱚ ᱞᱟᱹᱭ ᱠᱟᱜᱼᱟ, ᱞᱚᱜᱚᱱ ᱫᱷᱟᱨᱟ ᱥᱮᱴᱮᱨᱚᱜ ᱵᱷᱚᱸᱡᱽ ᱵᱟᱭᱟᱨ ᱜᱟᱭᱟᱱ ᱥᱮᱢᱞᱮᱫ, ᱩᱱᱠᱩ ᱯᱟᱦᱴᱟ ᱠᱷᱚᱡ᱾ ᱥᱮᱴᱮᱨ ᱞᱮᱱ ᱜᱮᱵᱚᱱ, ᱤᱱᱟᱹ ᱯᱚᱨᱮ ᱦᱟᱸᱜ ᱚᱱᱛᱮᱱᱟᱜ ᱥᱤᱱ ᱵᱚᱱ ᱧᱮᱞ ᱫᱟᱲᱮᱭᱟᱜᱼᱟ᱾ ᱪᱤᱠᱟᱹᱭ ᱠᱟᱱᱟᱢ? ᱦᱮᱸ? ᱪᱤᱠᱟᱹᱭ ᱠᱟᱱᱟᱢ ᱱᱩᱭ ᱫᱚ? ᱪᱤᱞᱤ ᱠᱟᱱᱟᱭ? ᱪᱤᱞᱤ ᱠᱟᱱᱟᱭ ᱱᱩᱭ ᱫᱚ? ᱛᱟᱹᱨᱩᱵ᱾ ᱪᱤᱞᱤ ᱠᱟᱱᱟᱭ? ᱛᱟᱹᱨᱩᱵ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱚᱴᱟᱢᱩᱴᱤ ᱵᱟᱹᱨᱯᱟᱫᱟ ᱵᱟᱡᱟᱨ ᱯᱟᱨᱚᱢ ᱠᱟᱛᱮᱫ, ᱩᱫᱽᱲᱟᱹ ᱵᱟᱡᱟᱨ ᱯᱟᱨᱚᱢ ᱠᱟᱛᱮᱫ, ᱱᱤᱛᱚᱜ ᱫᱚ ᱥᱤᱫᱷᱟᱹ ᱞᱤᱧ ᱪᱟᱞᱟᱜ ᱠᱟᱱᱟ ᱢᱤᱫᱴᱟᱝ ᱰᱮᱢ ᱥᱮᱫ᱾ ᱟᱨ ᱚᱱᱟ ᱰᱮᱢ ᱫᱚ ᱦᱟᱸᱜ ᱟᱹᱰᱤ ᱜᱟᱱ ᱦᱚᱲ ᱫᱚᱠᱚ ᱧᱮᱞ ᱵᱟᱲᱟ ᱠᱟᱜᱼᱟ, ᱟᱹᱞᱤᱧ ᱢᱟ ᱵᱟᱹᱞᱤᱧ ᱧᱮᱞ ᱠᱟᱜᱼᱟ, ᱚᱱᱟ ᱠᱷᱟᱹᱛᱤᱨ ᱧᱮᱧᱮᱞ ᱥᱟᱱᱟᱭᱮᱫ ᱞᱤᱧᱟ᱾ ᱡᱮᱦᱮᱛᱩ ᱩᱫᱽᱲᱟᱹ ᱥᱩᱨ ᱞᱤᱧ ᱦᱮᱡ ᱟᱠᱟᱱᱟ᱾ ᱟᱨ ᱚᱱᱟ ᱰᱮᱢ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱲᱚ ᱰᱮᱢ᱾ ᱠᱟᱲᱚ ᱰᱮᱢ ᱠᱚ ᱢᱮᱛᱟᱜᱼᱟ᱾ ᱱᱚᱛᱮ ᱨᱮ ᱢᱤᱫᱴᱟᱝ ᱢᱮᱱᱟᱜ ᱠᱟᱜᱼᱟ, ᱵᱷᱟᱹᱜᱤ ᱞᱳᱠᱮᱥᱚᱱ ᱠᱚ ᱢᱮᱱᱟᱜ ᱠᱟᱜᱼᱟ᱾ ᱟᱫᱚᱞᱤᱧ ᱞᱟᱹᱭᱮᱫᱼᱟ, ᱡᱚᱠᱷᱚᱱ ᱩᱫᱽᱲᱟᱹ ᱥᱩᱨ ᱞᱟᱝ ᱥᱮᱴᱮᱨ ᱟᱠᱟᱱᱟ, ᱠᱟᱲᱚ ᱰᱮᱢ ᱠᱟᱹᱴᱤᱡ ᱞᱟᱝ ᱧᱮᱞ ᱛᱚᱨᱟ ᱞᱮᱜᱮ, ᱪᱮᱫᱟᱜ ᱥᱮ ᱵᱟᱝ ᱧᱮᱞ ᱵᱟᱲᱟ ᱦᱩᱭ ᱟᱠᱟᱱᱟ᱾ ᱛᱚ ᱚᱱᱟ ᱠᱷᱟᱹᱛᱤᱨ ᱱᱤᱛᱚᱜ ᱫᱚᱞᱤᱧ ᱥᱮᱱᱚᱜ ᱠᱟᱱᱟ ᱥᱤᱫᱷᱟᱹ ᱠᱟᱲᱚ ᱰᱮᱢ᱾ ᱟᱨ ᱱᱚᱰᱮ ᱠᱷᱚᱡ 5 ᱠᱤᱞᱳᱢᱤᱴᱟᱨ, 5 ᱠᱤᱞᱳᱢᱤᱴᱟᱨ ᱥᱮᱴᱮᱨ ᱤᱫᱤᱭᱮᱫᱼᱟ ᱞᱤᱧ᱾ ᱚᱸᱰᱮ ᱦᱟᱸᱜ ᱞᱤᱧ ᱥᱮᱴᱮᱨ ᱞᱮᱱ ᱜᱮ, ᱤᱱᱟᱹ ᱯᱚᱨᱮ ᱚᱸᱰᱮᱱᱟᱜ ᱞᱳᱠᱮᱥᱚᱱ ᱚᱠᱟ ᱞᱮᱠᱟ ᱟᱨ ᱰᱮᱢ ᱨᱮᱱᱟᱜ ᱵᱷᱤᱭᱩ ᱚᱠᱟ ᱞᱮᱠᱟ ᱧᱮᱞᱚᱜ ᱠᱟᱱᱟ, ᱥᱟᱱᱟᱢ ᱞᱮᱠᱟᱱᱟᱜ ᱵᱚᱱ ᱵᱟᱰᱟᱭ ᱫᱟᱲᱮᱭᱟᱜᱼᱟ᱾ ᱟᱨ ᱡᱩᱫᱤ ᱞᱤᱧ ᱠᱩᱥᱤᱭᱟᱜ ᱠᱷᱟᱱ ᱦᱟᱸᱜ ᱱᱚᱛᱮ ᱡᱟᱦᱟᱸ ᱛᱤᱥ ᱠᱚ ᱟᱞᱵᱟᱢ ᱥᱩᱴᱤᱝ ᱦᱮᱡ ᱦᱩᱭᱩᱜᱼᱟ᱾ ᱱᱚᱛᱮ ᱨᱮ ᱦᱮᱡ ᱦᱩᱭᱩᱜᱼᱟ, ᱡᱩᱫᱤ ᱦᱟᱸᱜ ᱞᱳᱠᱮᱥᱚᱱ ᱠᱚᱞᱤᱧ ᱠᱩᱥᱤᱭᱟᱜ ᱠᱷᱟᱱ᱾ ᱟᱨ ᱱᱤᱛᱚᱜ ᱚᱠᱛᱚ ᱦᱩᱭ ᱟᱠᱟᱱᱟ ᱤᱱᱟᱹ 3 ᱵᱟᱡᱮ, 3 ᱵᱟᱡᱮ ᱠᱚᱥᱮᱫ᱾ ᱤᱱᱟᱹ ᱯᱚᱨᱮ ᱱᱚᱛᱮ ᱨᱮ ᱫᱟᱬᱟ ᱵᱟᱲᱟ ᱠᱟᱛᱮᱫ ᱦᱟᱸᱜ ᱤᱱᱟᱹ ᱯᱚᱨᱮ ᱫᱚᱥᱨᱟᱹ ᱚᱱᱟ ᱠᱩᱠᱩᱨᱰᱤᱢᱟ ᱟᱹᱛᱩ ᱦᱟᱸᱜ ᱥᱮᱱ ᱦᱩᱭᱩᱜᱼᱟ᱾ ᱟᱨ ᱱᱤᱛ ᱫᱚ ᱦᱟᱸᱜ ᱚᱱᱠᱟ ᱛᱮᱜᱮᱞᱤᱧ ᱯᱟᱨᱚᱢ ᱟᱹᱜᱩ ᱠᱟᱜᱼᱟ᱾ ᱫᱚᱥᱨᱟᱹ ᱦᱟᱸᱜ ᱱᱚᱣᱟ ᱠᱟᱹᱢᱤ ᱦᱚᱨᱟ ᱠᱚ ᱧᱮᱞ, ᱠᱟᱹᱢᱤ ᱦᱚᱨᱟ ᱠᱚ ᱪᱟᱵᱟᱭᱮᱱ ᱯᱚᱨᱮ ᱫᱚᱥᱨᱟᱹ ᱦᱟᱸᱜ ᱟᱫᱚ ᱚᱸᱰᱮ ᱦᱟᱸᱜ ᱞᱤᱧ ᱥᱮᱱᱚᱜᱼᱟ᱾ ᱡᱟᱦᱟᱸ ᱨᱮ ᱦᱟᱸᱜ ᱯᱨᱳᱜᱨᱟᱢ ᱦᱩᱭᱩᱜᱼᱟ, ᱵᱟᱵᱟ ᱛᱤᱞᱠᱟᱹ ᱚᱯᱮᱨᱟ, ᱛᱚ ᱚᱸᱰᱮ ᱦᱟᱸᱜ ᱥᱮᱱ ᱦᱩᱭᱩᱜᱼᱟ᱾ ᱴᱷᱤᱠ ᱜᱮᱭᱟ ᱛᱚᱵᱮ᱾ ᱟᱨ ᱜᱟᱛᱮ ᱠᱚ, ᱱᱤᱛᱚᱜ ᱢᱤᱫᱴᱟᱝ ᱟᱹᱰᱤ ᱵᱷᱟᱹᱜᱤ ᱞᱳᱠᱮᱥᱚᱱ ᱡᱟᱭᱜᱟ ᱨᱮ ᱥᱮᱴᱮᱨ ᱦᱩᱭ ᱟᱠᱟᱱᱟ, ᱢᱮᱱᱠᱷᱟᱱ ᱫᱩᱠ ᱨᱮᱱᱟᱜ ᱠᱟᱛᱷᱟ, ᱧᱩᱛᱩᱢ ᱫᱚ ᱵᱟᱹᱞᱤᱧ ᱵᱟᱲᱟᱭᱟ᱾ ᱦᱳᱭ᱾ ᱧᱩᱛᱩᱢ ᱵᱟᱹᱞᱤᱧ ᱵᱟᱲᱟᱭᱟ, ᱪᱮᱫ ᱛᱟᱨ ᱱᱚᱣᱟ ᱡᱟᱭᱜᱟ ᱨᱮᱱᱟᱜ ᱧᱩᱛᱩᱢ, ᱱᱚᱝᱠᱟ ᱪᱮᱫ ᱫᱷᱤᱨᱤ ᱠᱚ ᱢᱮᱛᱟᱜᱼᱟ ᱱᱚᱣᱟ ᱫᱚ? ᱥᱟᱥᱟᱝ ᱨᱤᱫ ᱫᱷᱤᱨᱤ᱾ ᱦᱳᱭ, ᱪᱮᱫ? ᱥᱟᱥᱟᱝ ᱨᱤᱫ ᱫᱷᱤᱨᱤ ᱥᱮ ᱜᱩᱲᱜᱩ ᱫᱷᱤᱨᱤ, ᱡᱟᱦᱩ ᱫᱷᱤᱨᱤ ᱢᱟ ᱫᱷᱤᱨᱤ, ᱱᱩᱱᱟᱹᱜ ᱰᱷᱮᱨ ᱫᱷᱤᱨᱤ ᱢᱤᱫ ᱛᱮᱫᱚ ᱵᱟᱹᱧ ᱧᱮᱞᱟᱱ ᱛᱟᱦᱮᱸᱜᱼᱟ᱾ ᱟᱹᱰᱤ ᱰᱷᱮᱨ ᱫᱷᱤᱨᱤ᱾ ᱠᱚ, ᱫᱷᱤᱨᱤ ᱠᱚ᱾ ᱯᱟᱹᱛᱭᱟᱹᱜ ᱟᱯᱮ ᱵᱟᱯᱮ ᱯᱟᱹᱛᱭᱟᱹᱜᱼᱟ, ᱯᱩᱨᱟᱹ ᱫᱮᱠᱷᱟᱣ ᱟᱯᱮᱭᱟᱹᱧ, ᱤᱱᱟᱹ ᱠᱷᱟᱱ ᱫᱚᱯᱮ ᱯᱟᱹᱛᱭᱟᱹᱜᱼᱟ, ᱵᱟᱠᱷᱟᱡ ᱫᱚ ᱵᱟᱯᱮ ᱯᱟᱹᱛᱭᱟᱹᱜᱼᱟ᱾ ᱤᱧ ᱡᱩᱫᱤᱧ ᱞᱟᱹᱭᱟ ᱱᱚᱰᱮ 1 ᱞᱟᱠᱷ ᱴᱤ ᱫᱷᱤᱨᱤ ᱢᱮᱱᱟᱜᱼᱟ, ᱞᱟᱹᱭᱟ ᱠᱚ 1 ᱞᱟᱠᱷ ᱴᱤ ᱫᱷᱤᱨᱤ, ᱦᱮᱥ, ᱮᱲᱮᱭᱮᱫ ᱞᱮᱭᱟ, ᱥᱮ ᱵᱟᱝᱟ? ᱛᱚ ᱥᱚᱠᱛᱚ ᱰᱷᱮᱨ ᱫᱷᱤᱨᱤ ᱢᱮᱱᱟᱜᱼᱟ, ᱚᱱᱟ ᱵᱚᱱ ᱧᱮᱞ ᱫᱟᱲᱮᱭᱟᱜᱼᱟ᱾ ᱯᱩᱨᱟᱹ ᱠᱩᱴᱤ ᱠᱩᱴᱤ ᱠᱷᱚᱡ ᱯᱟᱨᱚᱢ ᱜᱚᱫᱚᱜᱼᱟ ᱪᱮᱫ ᱪᱚᱝ᱾ ᱜᱚᱴᱟ ᱜᱮᱫᱚ᱾ ᱠᱩᱴᱤ ᱠᱩᱴᱤ ᱯᱟᱨᱚᱢ ᱜᱚᱫᱚᱜᱼᱟ᱾ ᱧᱮᱞᱟᱵᱚᱱ ᱱᱤᱛᱚᱜ ᱪᱮᱫ ᱫᱷᱤᱨᱤ ᱠᱟᱱᱟ᱾ ᱟᱯᱮ ᱠᱚᱢᱮᱱᱴ ᱠᱟᱛᱮᱫ ᱯᱮ ᱵᱟᱲᱟᱭ ᱦᱚᱪᱚᱧᱟ ᱦᱟᱸᱜ, ᱪᱮᱫ ᱫᱷᱤᱨᱤ, ᱱᱚᱣᱟ ᱫᱷᱤᱨᱤ ᱨᱮᱱᱟᱜ ᱧᱩᱛᱩᱢ ᱪᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱝᱠᱟᱛᱮ ᱫᱷᱤᱨᱤ, ᱱᱚᱣᱟ ᱫᱚ ᱪᱮᱛᱟᱱ ᱠᱷᱚᱡ ᱠᱷᱟᱹᱛᱤᱨ ᱛᱮ ᱦᱩᱰᱤᱧ ᱦᱩᱰᱤᱧ ᱧᱮᱞᱚᱜ ᱠᱟᱱᱟ, ᱯᱩᱨᱟᱹ ᱢᱟᱨᱟᱝ ᱢᱟᱨᱟᱝ ᱫᱷᱤᱨᱤ ᱠᱟᱱᱟ᱾ ᱱᱚᱜᱼᱚᱭ ᱱᱚᱝᱠᱟᱛᱮ ᱛᱟᱦᱮᱸᱭᱮᱱᱟ ᱱᱚᱛᱮ, ᱛᱟᱨᱯᱚᱨᱮ ᱱᱚᱣᱟ ᱪᱟᱞᱟᱣᱮᱱᱟ ᱡᱮ ᱯᱩᱨᱟᱹ ᱫᱷᱤᱨᱤ ᱫᱷᱤᱨᱤ ᱛᱮ, ᱫᱷᱤᱨᱤ ᱫᱷᱤᱨᱤ ᱛᱮ ᱦᱟᱱᱮ ᱵᱩᱨᱩ ᱧᱮᱞᱚᱜ ᱠᱟᱱ ᱚᱱᱛᱮ ᱫᱷᱟᱹᱵᱤᱡ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱱᱚᱜᱼᱚᱭ ᱱᱚᱛᱮ ᱫᱷᱟᱹᱵᱤᱡ ᱯᱩᱨᱟᱹ ᱪᱟᱞᱟᱣᱮᱱᱟ ᱮᱠᱮᱱ ᱫᱷᱤᱨᱤ᱾ ᱟᱪᱪᱷᱟ, ᱱᱚᱣᱟ ᱢᱟ ᱢᱤᱫ ᱯᱟᱥᱴᱟ ᱨᱮᱱᱟᱜ, ᱟᱨᱦᱚᱸ ᱢᱤᱫ ᱯᱟᱥᱴᱟ ᱨᱮᱱᱟᱜ ᱤᱧ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱱᱚᱣᱟ ᱫᱚ ᱟᱨ ᱢᱤᱫ ᱯᱟᱥᱴᱟ ᱨᱮᱱᱟᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱮᱠᱪᱩᱭᱮᱞᱤ ᱱᱚᱝᱠᱟ ᱛᱮᱫᱚ ᱫᱟᱜ ᱥᱮᱱᱚᱜ ᱠᱟᱱ ᱛᱟᱦᱮᱸᱫ, ᱟᱫᱚ ᱫᱟᱜ ᱯᱟᱞᱮ ᱟᱸᱡᱮᱫ ᱟᱠᱟᱱᱟ ᱥᱮ ᱵᱚᱱᱫ ᱟᱠᱟᱱ ᱠᱷᱟᱹᱛᱤᱨ ᱯᱟᱞᱮ ᱱᱚᱝᱠᱟ ᱛᱮ ᱟᱫᱚ ᱫᱟᱜ ᱵᱟᱝ ᱥᱮᱱᱚᱜ ᱠᱟᱱᱟ᱾ ᱱᱚᱜᱼᱚᱭ ᱱᱚᱣᱟ ᱞᱟᱜᱟᱣᱮᱱᱟ ᱱᱚᱛᱮ, ᱟᱨᱦᱚᱸ ᱦᱟᱱᱟ ᱢᱩᱪᱟᱹᱫ ᱫᱷᱟᱹᱵᱤᱡ, ᱚᱱᱛᱮ ᱫᱷᱟᱹᱵᱤᱡ, ᱚᱠᱟ ᱫᱷᱟᱹᱵᱤᱡ ᱛᱟᱨ, ᱢᱟᱱᱮ ᱠᱚᱢ ᱰᱷᱮᱨ ᱫᱷᱤᱨᱤ, ᱠᱷᱩᱵ ᱢᱟᱨᱟᱝ ᱢᱟᱨᱟᱝ ᱫᱷᱤᱨᱤ, ᱚᱱᱮ ᱚᱱᱟ ᱠᱚᱫᱚ ᱢᱟᱱᱮ ᱱᱚᱸᱰᱮ ᱠᱷᱚᱡ ᱫᱚ ᱠᱟᱹᱴᱤᱡ ᱠᱟᱹᱴᱤᱡ ᱧᱮᱞᱚᱜ ᱠᱟᱱᱟ᱾ ᱚᱱᱮ ᱚᱸᱰᱮ ᱢᱤᱫᱴᱟᱝ ᱱᱚᱜᱼᱚᱭ ᱱᱚᱣᱟ ᱠᱚᱨᱮ ᱢᱮᱱᱟᱜ ᱫᱚ, ᱱᱚᱜᱼᱚᱭ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱠᱚ ᱢᱟᱨᱟᱝ ᱢᱟᱨᱟᱝ ᱫᱷᱤᱨᱤ᱾ ᱛᱚ ᱱᱚᱜᱼᱚᱭ ᱱᱚᱝᱠᱟᱱ ᱫᱷᱤᱨᱤ ᱡᱷᱚᱛᱚ ᱦᱮᱱᱟᱜ ᱠᱟᱜᱼᱟ ᱱᱚᱰᱮ, ᱢᱟᱨᱟᱝ ᱢᱟᱨᱟᱝᱟᱜ᱾ ᱱᱚᱝᱠᱟᱛᱮ ᱞᱟᱹᱭᱤᱱ ᱟᱠᱟᱱᱟ ᱯᱩᱨᱟᱹ᱾ ᱟᱨ ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱟᱲᱚ ᱰᱮᱢ ᱦᱟᱸᱜ ᱞᱤᱧ ᱥᱮᱴᱮᱨ ᱜᱚᱫ ᱠᱟᱜᱼᱟ᱾ ᱟᱨ ᱦᱚᱲ ᱠᱚ ᱟᱹᱰᱤ ᱥᱟᱸᱜᱮ ᱫᱷᱟᱨᱟ ᱜᱮᱠᱚ ᱦᱮᱡ ᱟᱠᱟᱱᱟ, ᱱᱚᱛᱮ ᱨᱮᱠᱚ ᱯᱷᱤᱥᱴᱤ ᱵᱟᱲᱟᱭᱮᱫᱼᱟ, ᱯᱤᱠᱱᱤᱠ ᱠᱚ ᱢᱟᱱᱟᱣᱮᱫᱼᱟ᱾ ᱟᱨ ᱰᱮᱢ ᱦᱟᱸᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱥᱟᱢᱟᱝ ᱥᱮᱫ ᱨᱮ ᱰᱮᱢ᱾ ᱟᱫᱚ ᱯᱤᱠᱱᱤᱠ ᱥᱯᱚᱴ ᱰᱮᱢ ᱫᱷᱟᱨᱮ ᱠᱚᱨᱮ ᱢᱟ ᱟᱹᱰᱤ ᱥᱟᱥᱛᱟ ᱜᱮᱠᱚ ᱦᱤᱡᱩᱜᱼᱟ, ᱟᱨ ᱜᱟᱛᱮ ᱠᱚ, ᱵᱤᱴᱤ ᱦᱚᱸᱭ ᱮᱵᱷᱮᱱ ᱱᱟᱭ, ᱰᱮᱢ ᱦᱚᱸᱞᱮ ᱥᱮᱴᱮᱨ ᱮᱱᱟ᱾ ᱱᱤᱛᱚᱜ ᱠᱟᱹᱴᱤᱡ ᱜᱟᱹᱰᱤ ᱠᱷᱚᱡ ᱞᱮ ᱟᱬᱜᱚᱱᱟ, ᱛᱟᱨᱯᱚᱨᱮ ᱚᱱᱛᱮ ᱦᱟᱸᱜ ᱞᱮ ᱪᱟᱞᱟᱜᱼᱟ᱾ ᱟᱨ ᱚᱱᱛᱮ ᱠᱷᱚᱡ ᱞᱮ ᱧᱮᱞᱟ ᱚᱠᱟ ᱞᱮᱠᱟ ᱧᱮᱞᱚᱜ ᱠᱟᱱᱟ ᱰᱮᱢ᱾ ᱥᱮ ᱪᱮᱫ ᱵᱤᱴᱤ? ᱟᱬᱜᱚᱱᱟ ᱵᱚᱱ ᱱᱤᱛ, ᱰᱮᱢ ᱵᱚᱱ ᱧᱮᱞᱟ᱾ ᱵᱟᱝ ᱟᱬᱜᱚᱱᱟ᱾ ᱵᱟᱢ ᱟᱬᱜᱚᱱᱟ? ᱰᱮᱢ ᱵᱚᱱ ᱧᱮᱞᱟ, ᱠᱟᱲᱚ ᱰᱮᱢ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱠᱟᱲᱚ ᱰᱮᱢ ᱪᱮᱛᱟᱱ ᱞᱤᱧ ᱨᱟᱠᱟᱵ ᱠᱟᱱᱟ᱾ ᱯᱩᱨᱟᱹ ᱪᱮᱛᱟᱱ ᱩᱴᱷᱟᱹᱱ ᱜᱮᱭᱟ᱾ ᱛᱚ ᱴᱷᱤᱠ ᱜᱮᱭᱟ, ᱞᱟᱸᱜᱟ ᱜᱮ ᱵᱩᱡᱷᱟᱹᱣ ᱤᱫᱤ ᱜᱚᱫ ᱮᱱᱟ᱾ ᱟᱨ ᱪᱮᱛᱟᱱ ᱥᱮᱫ ᱨᱮ ᱦᱚᱲ ᱠᱚ ᱯᱷᱳᱴᱳ ᱠᱚᱠᱚ ᱩᱴᱷᱟᱹᱜ ᱠᱟᱱᱟ, ᱟᱹᱰᱤ ᱥᱟᱥᱛᱟ ᱜᱮ ᱢᱮᱱᱟᱜ ᱠᱟᱜ ᱠᱚᱣᱟ᱾ ᱟᱹᱰᱤ ᱪᱚᱨᱚᱠ ᱱᱟᱛᱮ ᱠᱷᱚᱡ ᱫᱚ ᱛᱟᱨᱟᱥ ᱯᱟᱲᱟᱣ ᱟᱠᱟᱱᱟ, ᱢᱮᱱᱠᱷᱟᱱ ᱫᱟᱜ ᱥᱮᱱ ᱫᱚ ᱦᱟᱸᱜ ᱛᱟᱨᱟᱥ ᱵᱟᱝ ᱯᱟᱲᱟᱣ ᱟᱠᱟᱱᱟ᱾ ᱟᱨ ᱱᱚᱜᱼᱚᱭ ᱱᱚᱣᱟ ᱠᱚᱨᱮ ᱫᱚ ᱦᱚᱲ ᱠᱚᱠᱚ ᱫᱩᱲᱩᱵ ᱵᱟᱲᱟ ᱟᱠᱟᱱᱟ, ᱠᱟᱹᱴᱤᱡ ᱯᱷᱳᱴᱳ ᱠᱚᱠᱚ ᱩᱴᱷᱟᱹᱜ ᱠᱟᱱᱟ, ᱮᱱᱡᱚᱭ ᱧᱚᱜᱮᱜᱼᱟ ᱠᱚ ᱫᱟᱬᱟ ᱫᱟᱬᱟ ᱛᱮ᱾ ᱟᱨ ᱱᱤᱛᱚᱜ ᱫᱚ ᱯᱤᱠᱱᱤᱠ ᱠᱟᱹᱢᱤ ᱦᱚᱨᱟ ᱠᱚᱫᱚ ᱦᱟᱸᱜ ᱠᱚ ᱪᱟᱵᱟ ᱵᱟᱲᱟ ᱠᱟᱜᱼᱟ᱾ ᱡᱚᱢ ᱵᱟᱲᱟ ᱠᱟᱛᱮᱫ ᱠᱟᱹᱴᱤᱡ ᱯᱷᱳᱴᱳ ᱩᱴᱷᱟᱹᱣ ᱰᱮᱢ ᱪᱮᱛᱟᱱ ᱥᱮᱫ ᱠᱚ ᱦᱮᱡ ᱧᱚᱜ ᱟᱠᱟᱱᱟ᱾ ᱮ ᱵᱟᱯ ᱨᱮ, ᱱᱩᱱ ᱢᱟᱨᱟᱝ ᱰᱮᱢ, ᱢᱟᱱᱮ ᱯᱩᱭᱞᱩ ᱫᱷᱟᱣ ᱤᱧ ᱧᱮᱞᱮᱜᱼᱟ, ᱠᱷᱟᱹᱞᱤ ᱜᱚᱴᱟ ᱜᱮ ᱫᱟᱜ, ᱜᱚᱴᱟ ᱜᱮ ᱫᱟᱜ᱾ ᱦᱟᱱᱮ ᱦᱟᱱᱛᱮ ᱨᱮ ᱪᱮᱫ ᱛᱟᱨ ᱠᱚ ᱦᱟᱱᱮ ᱠᱚ ᱫᱚᱲᱚᱢ ᱜᱤᱰᱤ ᱠᱟᱜᱼᱟ ᱫᱟᱜ᱾ ᱱᱤᱱ ᱢᱟᱨᱟᱝ ᱰᱮᱢ ᱫᱚ ᱵᱟᱢ ᱧᱮᱞ ᱞᱮᱜᱼᱟ ᱥᱮ? ᱵᱟᱝᱟ, ᱵᱟᱝᱟ, ᱯᱩᱨᱟᱹ ᱟᱹᱰᱤ ᱡᱷᱟᱹᱞ ᱫᱚ᱾ ᱥᱩᱞᱟᱹᱭ ᱯᱟᱴᱤᱧ ᱤᱫᱤ ᱞᱮᱫ ᱢᱮᱭᱟ, ᱚᱱᱟ ᱦᱚᱸ ᱩᱱ ᱢᱟᱨᱟᱝ ᱫᱚ ᱵᱟᱝ᱾ ᱢᱟᱨᱟᱝ ᱫᱚ ᱵᱟᱝ, ᱚᱱᱟ ᱫᱚ ᱫᱟᱬᱟ ᱯᱩᱨᱟᱹᱣ ᱞᱮᱫ ᱫᱚ᱾ ᱫᱟᱬᱟ ᱯᱩᱨᱟᱹᱣ, ᱱᱚᱣᱟ ᱢᱟ ᱫᱟᱬᱟ ᱛᱮ ᱵᱟᱝ ᱢᱩᱪᱟᱹᱫᱚᱜ ᱠᱟᱱᱟ᱾ ᱦᱟᱱᱛᱮ ᱦᱚᱸ ᱦᱟᱱᱮ ᱟᱨᱦᱚᱸ ᱦᱟᱱᱮ ᱦᱟᱱᱛᱮ ᱦᱟᱱᱟ ᱢᱩᱪᱟᱹᱫ᱾ ᱱᱟᱛᱮ ᱦᱚᱸ ᱠᱟᱨ ᱛᱮᱞᱮ ᱦᱮᱡ ᱮᱱᱟ ᱟᱹᱰᱤ ᱥᱟᱺᱜᱤᱧ ᱠᱷᱚᱡ᱾ ᱯᱩᱨᱟᱹ ᱫᱟᱜ ᱜᱚᱴᱟ ᱜᱮ᱾ ᱦᱟᱱᱮ ᱦᱟᱱᱛᱮ ᱨᱮ ᱰᱷᱚᱸᱜᱟ ᱨᱮᱠᱚ ᱫᱮᱡᱚᱜ ᱠᱟᱱᱟ, ᱪᱟᱞᱟᱜ᱾ ᱦᱮᱸ? ᱰᱷᱚᱸᱜᱟ ᱨᱮ? ᱟᱹᱰᱤ ᱥᱟᱺᱜᱤᱧ ᱨᱮᱫᱚ ᱰᱷᱚᱸᱜᱟ ᱨᱮᱠᱚ ᱫᱮᱡᱚᱜ ᱠᱟᱱᱟ᱾ ᱛᱟᱲᱟᱢ ᱨᱮ ᱞᱟᱸᱜᱟᱭᱮᱱᱟᱹᱧ ᱚᱸᱰᱮ ᱜᱟᱹᱰᱤ ᱠᱷᱚᱱ ᱱᱚᱰᱮ ᱦᱮᱡ ᱛᱮᱜᱮ᱾ ᱫᱟᱬᱟᱱ ᱜᱮᱭᱟ ᱥᱮ ᱩᱥᱩᱞ ᱜᱮᱭᱟ᱾ ᱦᱟᱱᱮ ᱦᱟᱱᱛᱮ ᱨᱮᱫᱚ ᱰᱷᱚᱸᱜᱟ ᱨᱮᱠᱚ ᱫᱮᱡᱚᱜ ᱠᱟᱱᱟ ᱟᱹᱰᱤ ᱥᱟᱺᱜᱤᱧ ᱨᱮ᱾ ᱵᱩᱨᱩᱫ ᱵᱩᱨᱩᱫ ᱦᱚᱲ᱾ ᱯᱷᱤᱥᱴᱮᱜᱼᱟ ᱠᱚ, ᱵᱩᱨᱩᱫ ᱵᱩᱨᱩᱫ ᱦᱚᱲ ᱠᱚ ᱦᱮᱡ ᱟᱠᱟᱱᱟ᱾ ᱰᱤᱡᱮ ᱠᱚ ᱟᱹᱜᱩ ᱠᱟᱛᱮᱫ ᱠᱚ ᱯᱷᱤᱥᱴᱮᱜᱼᱟ᱾ ᱱᱟᱛᱮ ᱠᱚᱭᱚᱜ ᱢᱮ᱾ ᱱᱚᱝᱠᱟ ᱪᱮᱛᱟᱱ ᱠᱷᱚᱡ ᱫᱚ ᱵᱮᱥ ᱫᱷᱟᱨᱟ ᱜᱮ ᱧᱮᱞᱚᱜ ᱠᱟᱱᱟ, ᱟᱨ ᱱᱚᱝᱠᱟ ᱞᱮᱠᱷᱟᱱ ᱜᱮ ᱪᱟᱸᱫᱚ ᱛᱟᱨᱟᱥ ᱯᱟᱲᱟᱜ ᱠᱟᱱᱟ᱾ ᱪᱟᱸᱫᱚ ᱦᱮᱱᱟᱭ ᱜᱮᱭᱟ, ᱩᱱᱤ ᱚᱸᱰᱮ ᱪᱟᱸᱫᱚ, ᱩᱱᱤ ᱚᱸᱰᱮ, ᱟᱫᱚ ᱧᱩᱛ ᱜᱮ ᱧᱮᱞᱚᱜ ᱠᱟᱱᱟ᱾ ᱱᱩᱭ ᱪᱟᱸᱫᱚ ᱡᱩᱫᱤ ᱱᱟᱛᱮ ᱨᱮ ᱛᱟᱦᱮᱸ ᱠᱚᱜᱼᱟᱭ, ᱱᱟᱛᱮ ᱨᱮ ᱦᱟᱹᱥᱩᱨ ᱠᱚᱜᱼᱟᱭ, ᱛᱚᱵᱮ ᱫᱚ ᱱᱤᱛᱟᱜ ᱞᱳᱠᱮᱥᱚᱱ ᱫᱚ ᱟᱹᱰᱤ ᱵᱷᱟᱹᱜᱤ ᱧᱮᱞ ᱠᱚᱜᱼᱟ᱾ ᱟᱫᱚ ᱱᱚᱸᱰᱮ ᱫᱚ ᱥᱮᱛᱟᱜ ᱵᱮᱲᱟ ᱵᱮᱥ ᱧᱮᱞᱚᱜᱼᱟ, ᱫᱟᱜ ᱢᱮᱥᱟ ᱠᱷᱟᱱ ᱫᱚ᱾ ᱥᱮᱛᱟᱜ ᱵᱮᱲᱟ ᱱᱟᱛᱮ ᱠᱷᱚᱱᱮ ᱨᱟᱠᱟᱵ ᱠᱟᱱᱟᱭ᱾ ᱟᱫᱚ ᱥᱮᱛᱟᱜ ᱵᱮᱲᱟ ᱫᱚ ᱦᱟᱸᱜ ᱩᱱᱟᱹᱜ ᱦᱚᱲ ᱢᱟ ᱵᱟᱠᱚ ᱦᱤᱡᱩᱜᱼᱟ ᱥᱮᱛᱟᱜ ᱵᱮᱲᱟ ᱢᱟ᱾ ᱱᱤᱛᱚᱜ ᱜᱮ ᱡᱟᱦᱟᱸ ᱢᱟᱱᱮ ᱯᱤᱠᱱᱤᱠ ᱯᱚᱴᱟᱣ ᱠᱟᱛᱮᱫ, ᱯᱷᱤᱥᱴ ᱵᱟᱲᱟ ᱠᱟᱛᱮᱫ ᱱᱤᱛ ᱦᱟᱸᱜ ᱠᱚ ᱫᱟᱬᱟ ᱵᱟᱲᱟᱭᱮᱫᱼᱟ, ᱯᱷᱳᱴᱳ ᱠᱚᱠᱚ ᱩᱴᱷᱟᱹᱣᱮᱫᱼᱟ᱾ ᱟᱨ ᱱᱤᱛᱚᱜ ᱜᱮ ᱦᱟᱱᱛᱮ ᱠᱷᱚᱡ ᱛᱟᱨᱟᱥ ᱯᱟᱲᱟᱣ ᱟᱠᱟᱱᱟ᱾ ᱟᱨ ᱛᱟᱞᱟᱨᱮ ᱚᱱᱮ ᱪᱮᱫ ᱫᱟᱨᱮ ᱠᱚ, ᱛᱟᱞᱮ ᱫᱟᱨᱮ ᱠᱚ᱾ ᱛᱟᱞᱟᱨᱮ ᱪᱮᱫ ᱠᱚ ᱛᱟᱨ ᱟᱨᱦᱚᱸ ᱢᱮᱱᱟᱜ ᱠᱟᱜᱼᱟ ᱦᱟᱱᱮ ᱦᱟᱱᱛᱮ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ ᱜᱟᱹᱰᱤ ᱠᱚᱠᱚ ᱫᱚᱦᱚ ᱯᱮᱨᱮᱡ ᱠᱟᱜᱼᱟ᱾ ᱟᱨ ᱱᱚᱣᱟ ᱠᱚᱫᱚ ᱡᱚᱛᱚ ᱯᱤᱠᱱᱤᱠ ᱜᱟᱹᱰᱤ ᱠᱟᱱᱟ᱾ ᱥᱟᱺᱜᱤᱧ ᱥᱟᱺᱜᱤᱧ ᱠᱷᱚᱡ ᱠᱚ ᱦᱮᱡ ᱟᱠᱟᱱᱟ, ᱚᱱᱟ ᱠᱷᱟᱹᱛᱤᱨ ᱱᱚᱣᱟ ᱠᱚᱨᱮ ᱠᱚ ᱯᱟᱨᱠᱤᱝ ᱠᱟᱜᱼᱟ᱾ ᱟᱹᱞᱤᱧ ᱦᱚᱸ ᱱᱮᱜᱼᱮ ᱱᱮᱛᱮ ᱨᱮ ᱜᱟᱹᱰᱤ ᱞᱤᱧ ᱯᱟᱨᱠᱤᱝ ᱠᱟᱜᱼᱟ᱾ ᱟᱨ ᱱᱤᱭᱟᱹ ᱯᱚᱨᱮ ᱟᱨ ᱢᱤᱫᱴᱟᱝ ᱡᱟᱭᱜᱟ ᱪᱟᱞᱟᱣ ᱦᱩᱭᱩᱜᱼᱟ, ᱟᱨ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱚᱢᱤ ᱵᱨᱩᱠᱠᱷᱚ᱾ ᱚᱱᱟ ᱫᱚ ᱥᱟᱢᱱᱟ ᱨᱮ ᱧᱮᱞᱚᱜ ᱠᱟᱱᱟ, ᱚᱱᱮ ᱵᱩᱨᱩ ᱧᱮᱞᱚᱜ ᱠᱟᱱ ᱫᱚ, ᱚᱱᱮ ᱚᱸᱰᱮ ᱜᱮ ᱦᱟᱸᱜ᱾ ᱟᱹᱰᱤ ᱵᱷᱟᱹᱜᱤ ᱞᱳᱠᱮᱥᱚᱱ ᱚᱱᱟ ᱦᱚᱸ, ᱟᱨ ᱚᱱᱟ ᱦᱚᱸ ᱯᱤᱠᱱᱤᱠ ᱥᱯᱚᱴ, ᱚᱸᱰᱮ ᱦᱚᱸ ᱟᱹᱰᱤ ᱜᱟᱱ ᱦᱚᱲ ᱠᱚ ᱥᱮᱱ ᱵᱟᱲᱟᱜᱼᱟ᱾ ᱴᱷᱤᱠ ᱜᱮᱭᱟ, ᱛᱚᱵᱮ ᱚᱸᱰᱮ ᱥᱮᱴᱮᱨ ᱦᱩᱭ ᱞᱮᱱ ᱜᱮ, ᱛᱟᱨᱯᱚᱨᱮ ᱚᱸᱰᱮᱱᱟᱜ ᱥᱤᱱ ᱵᱚᱱ ᱧᱮᱞ ᱫᱟᱲᱮᱭᱟᱜᱼᱟ᱾ ᱟᱨ ᱯᱷᱟᱭᱱᱟᱞᱤ ᱱᱤᱛᱚᱜ ᱫᱚ ᱥᱚᱢᱤ ᱵᱨᱩᱠᱠᱷᱚ ᱞᱮ ᱥᱮᱴᱮᱨ ᱟᱠᱟᱱᱟ᱾ ᱛᱚ ᱩᱱ ᱢᱟᱨᱟᱝ ᱫᱷᱤᱨᱤ, ᱢᱟᱱᱮ ᱵᱩᱨᱩ ᱢᱟ ᱵᱟᱹᱧ ᱞᱟᱹᱭᱟ, ᱫᱷᱤᱨᱤ ᱜᱮ ᱠᱷᱩᱵ ᱢᱟᱨᱟᱝ ᱫᱷᱤᱨᱤ᱾ ᱢᱤᱫᱴᱤᱡ ᱫᱷᱤᱨᱤ ᱢᱟᱱᱮ ᱜᱮ᱾ ᱢᱤᱫᱴᱟᱝ ᱫᱷᱤᱨᱤ ᱜᱮ ᱯᱩᱨᱟᱹ ᱠᱷᱩᱵ ᱢᱟᱨᱟᱝ ᱟᱜ ᱠᱚ ᱫᱚᱲᱚᱢ ᱜᱤᱰᱤ ᱠᱟᱜᱼᱟ᱾ ᱱᱚᱣᱟ ᱨᱮᱜᱮ ᱞᱩᱜᱽᱲᱤ ᱥᱚᱵᱚᱫ ᱠᱚ ᱜᱟᱱᱚᱜᱼᱟ, ᱡᱷᱚᱛᱚ ᱨᱚᱠᱚᱢ ᱜᱮ ᱜᱟᱱᱚᱜᱼᱟ᱾ ᱴᱷᱤᱠ ᱜᱮᱭᱟ, ᱚᱱᱟ ᱜᱮᱴ ᱵᱚᱱ ᱧᱮᱞᱟ, ᱥᱚᱢᱤ ᱵᱨᱩᱠᱠᱷᱚ ᱠᱚ ᱚᱞ ᱠᱟᱜᱼᱟ, ᱤᱱᱟᱹ ᱯᱚᱨᱮ ᱚᱱᱟ ᱵᱩᱨᱩ ᱦᱚᱸᱵᱚᱱ ᱧᱮᱞ ᱫᱟᱲᱮᱭᱟᱜᱼᱟ᱾ ᱵᱤᱴᱤ, ᱦᱤᱡᱩᱜ ᱢᱮ ᱢᱟᱲᱟᱝ ᱥᱮᱫ᱾ ᱱᱚᱰᱮ ᱯᱮ ᱧᱮᱞ ᱫᱟᱲᱮᱭᱟᱜ ᱛᱟᱵᱚᱱᱟ᱾ ᱱᱚᱜᱼᱚᱭ ᱱᱚᱰᱮ ᱠᱷᱚᱡ ᱧᱮᱞ ᱛᱟᱵᱚᱱ ᱯᱮ, ᱱᱚᱜᱼᱚᱭ ᱱᱚᱣᱟ ᱫᱚ ᱦᱟᱸᱜ ᱜᱮᱴ ᱠᱟᱱᱟ, ᱟᱨ ᱚᱱᱮ ᱵᱩᱨᱩ ᱫᱚ᱾ ᱵᱟᱯᱟ, ᱠᱷᱩᱵ ᱢᱟᱨᱟᱝ ᱢᱟᱨᱟᱝ ᱜᱚᱫᱟ ᱱᱚᱰᱮ ᱠᱚ ᱫᱚᱦᱚ ᱠᱟᱜᱼᱟ᱾ ᱥᱚᱢᱤ ᱵᱨᱩᱠᱠᱷᱚ, ᱪᱮᱫ ᱜᱮᱴ, ᱱᱚᱝᱠᱟᱱ ᱜᱮᱴ ᱫᱚ ᱵᱟᱹᱧ ᱧᱮᱞᱟᱱ ᱛᱟᱦᱮᱸᱫ᱾ ᱛᱚ ᱜᱟᱛᱮ ᱠᱚ, ᱱᱤᱛᱚᱜ ᱫᱚᱞᱮ ᱫᱟᱬᱟ ᱯᱚᱴᱟᱣᱮᱱᱟ, ᱵᱷᱤᱛᱤᱨ ᱥᱮᱫ ᱞᱮ ᱪᱟᱞᱟᱣ ᱞᱮᱱᱟ, ᱤᱱᱟᱹ ᱯᱚᱨᱮ ᱱᱤᱛᱚᱜ ᱞᱮ ᱚᱰᱚᱠ ᱦᱮᱡ ᱮᱱᱟ᱾ ᱟᱨ ᱱᱤᱛ ᱫᱚ ᱥᱤᱫᱷᱟᱹ ᱞᱮ ᱥᱮᱱᱚᱜᱼᱟ, ᱯᱨᱳᱜᱨᱟᱢ ᱥᱮᱫ ᱞᱮ ᱥᱮᱱᱚᱜᱼᱟ, ᱦᱳᱭ᱾ ᱠᱩᱠᱩᱨᱰᱤᱢᱟ᱾ ᱪᱮᱫᱟᱜ ᱥᱮ ᱦᱩᱭ ᱜᱚᱫ ᱮᱱ ᱜᱮᱭᱟ, ᱱᱤᱛ ᱦᱟᱸᱜ ᱟᱹᱭᱩᱵ ᱤᱫᱤᱜ ᱠᱟᱱᱟ, ᱱᱤᱛ ᱢᱟ ᱱᱚᱣᱟ ᱦᱚᱸ ᱟᱫᱚ ᱵᱟᱭ ᱧᱮᱞ ᱴᱷᱤᱠᱟᱹᱜᱼᱟᱭ᱾ ᱟᱨ ᱱᱤᱛ ᱡᱟᱦᱟᱸ ᱜᱮ ᱦᱟᱸᱜ ᱵᱩᱨᱩ ᱧᱮᱞ ᱧᱟᱢᱚᱜ ᱠᱟᱱᱟ, ᱤᱱᱟᱹ ᱟᱨ ᱠᱤᱪᱷᱩ ᱥᱚᱢᱚᱭ ᱯᱚᱨᱮ ᱫᱚ ᱟᱫᱚ ᱱᱚᱣᱟ ᱦᱚᱸ ᱧᱩᱛ ᱜᱮ ᱧᱮᱞᱚᱜᱼᱟ᱾ ᱦᱳᱭ᱾ ᱚᱱᱟ ᱠᱷᱟᱹᱛᱤᱨ ᱛᱮᱦᱮᱧ ᱵᱟᱠᱷᱨᱟ ᱫᱚ ᱱᱚᱣᱟ ᱠᱚ ᱫᱟᱬᱟ ᱫᱚ ᱱᱤᱝᱠᱟᱹ ᱜᱮ ᱦᱩᱭᱱᱟ᱾ ᱠᱟᱲᱚ ᱰᱮᱢ ᱞᱮ ᱧᱮᱞ ᱦᱚᱪᱚ ᱠᱮᱫ ᱯᱮ ᱛᱟᱵᱚᱱᱟ, ᱚᱱᱟ ᱥᱟᱞᱟᱜ ᱛᱮ ᱥᱚᱢᱤᱯ ᱨᱩᱠᱷᱤᱭᱟᱹ᱾ ᱟᱨ ᱱᱤᱛᱚᱜ ᱫᱚ ᱟᱫᱚ ᱡᱟᱛᱨᱟ ᱩᱛᱟᱹᱨ ᱦᱟᱸᱜ ᱪᱮᱫ ᱪᱤᱠᱟᱹ ᱦᱩᱭᱩᱜ ᱠᱟᱱᱟ, ᱚᱱᱛᱮᱱᱟᱜ ᱠᱟᱛᱷᱟ ᱵᱚᱱ ᱧᱮᱞᱟ᱾ ᱟᱨ ᱜᱟᱛᱮ ᱠᱚ, ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛ ᱫᱚ ᱯᱩᱨᱟᱹ ᱨᱮᱰᱤ ᱦᱩᱭ ᱟᱠᱟᱱᱟ, ᱢᱮᱱᱫᱚ ᱱᱚᱰᱮ ᱥᱮᱴᱮᱨ ᱠᱟᱛᱮᱫ ᱦᱟᱸᱜ ᱡᱚᱢ ᱵᱟᱲᱟ ᱦᱩᱭᱱᱟ, ᱤᱱᱟᱹ ᱯᱚᱨᱮ ᱢᱮᱠᱚᱯ ᱠᱟᱹᱢᱤ ᱠᱚ ᱠᱚᱨᱟᱣ ᱦᱩᱭᱱᱟ᱾ ᱵᱤᱴᱤ ᱟᱭᱳ ᱯᱩᱨᱟᱹ ᱱᱤᱛ ᱫᱚ ᱡᱷᱟᱠᱟᱥ ᱮ ᱧᱮᱞᱚᱜ ᱠᱟᱱᱟ, ᱠᱟᱹᱴᱤᱡ ᱯᱟᱣᱰᱟᱨ ᱠᱚᱭ ᱛᱟᱯᱟᱜ ᱧᱚᱜ ᱠᱟᱣᱱᱟ᱾ ᱤᱧ ᱫᱚ ᱟᱹᱣᱨᱤᱧ ᱛᱟᱯᱟᱜᱟ, ᱤᱧ ᱫᱚ ᱦᱟᱸᱜ ᱤᱧ ᱛᱟᱯᱟᱜᱟ ᱦᱟᱸᱜ ᱛᱟᱭᱚᱢ ᱵᱤᱫᱟᱹᱞ, ᱟᱨ ᱚᱠᱛᱚ ᱢᱮᱱᱟᱜ ᱜᱮᱭᱟ ᱦᱟᱸᱜ᱾ ᱟᱨ ᱱᱩᱭ ᱫᱚ ᱦᱟᱸᱜ ᱨᱮᱰᱤᱭᱮᱱᱟᱭ, ᱢᱟᱱᱮ ᱠᱩᱲᱤᱭᱟᱜ ᱥᱚᱡᱽ ᱟᱹᱰᱤ ᱜᱟᱱ ᱢᱮᱱᱟᱜᱼᱟ ᱥᱮ, ᱚᱱᱟ ᱠᱷᱟᱹᱛᱤᱨ᱾ ᱢᱟᱱᱮ ᱦᱩᱭᱩᱜ ᱠᱟᱱᱟ ᱛᱤᱱᱟᱹᱜ? 2 ᱜᱷᱚᱱᱴᱟ᱾ ᱦᱳᱭ, ᱢᱚᱴᱟᱢᱩᱴᱤ 8:30 ᱠᱷᱚᱱ 10:30 ᱫᱷᱟᱹᱵᱤᱡ᱾ ᱢᱟᱱᱮ ᱚᱱᱟ ᱠᱷᱟᱹᱛᱤᱨ ᱱᱩᱭᱟᱜ ᱠᱟᱹᱢᱤ ᱪᱟᱵᱟᱭᱮᱱᱟ᱾ ᱱᱤᱛ ᱤᱧ ᱫᱚ ᱦᱟᱸᱜ ᱱᱟᱥᱮᱱᱟᱜ ᱱᱚᱝᱠᱟ ᱫᱚᱧ ᱛᱟᱯᱟᱜ ᱵᱟᱲᱟ ᱡᱚᱝᱟ, ᱱᱟᱥᱮᱱᱟᱜ ᱱᱤᱝᱠᱟᱹ ᱠᱷᱟᱱ ᱜᱮ ᱦᱩᱭᱱᱟ, ᱤᱧ ᱫᱚ ᱦᱟᱸᱜ ᱤᱱᱟᱹ ᱠᱷᱟᱱ ᱜᱮ ᱟᱹᱰᱤ ᱡᱷᱟᱠᱟᱥ ᱤᱧ ᱧᱮᱞᱚᱜᱼᱟ ᱦᱟᱸᱜ᱾ ᱛᱚ ᱯᱷᱟᱭᱱᱟᱞᱤ ᱡᱚᱛᱚᱱᱟᱜ ᱠᱟᱹᱢᱤ ᱦᱚᱨᱟ ᱪᱟᱵᱟ ᱟᱠᱟᱱᱟ, ᱱᱤᱛ ᱫᱚ ᱦᱟᱸᱜ ᱥᱴᱮᱡᱽ ᱥᱮᱱ ᱥᱮᱱ ᱦᱩᱭᱩᱜ ᱞᱟᱹᱜᱤᱫᱼᱟ᱾ ᱟᱨ ᱥᱴᱮᱡᱽ ᱥᱮᱱ ᱥᱮᱱ ᱯᱚᱨᱮ ᱚᱱᱛᱮᱱᱟᱜ ᱦᱟᱞᱪᱟᱞ ᱟᱨ ᱵᱟᱵᱟ ᱴᱤᱞᱠᱟᱹ ᱚᱯᱮᱨᱟ ᱨᱮᱱ ᱰᱮᱱᱥᱚᱨ ᱠᱚ ᱛᱤᱱᱟᱹᱜ ᱦᱟᱸᱜ ᱠᱚ ᱥᱮᱴᱮᱨ ᱟᱠᱟᱱᱟ, ᱛᱤᱱᱟᱹᱜ ᱵᱟᱝ, ᱪᱮᱫᱟᱜ ᱥᱮ ᱟᱹᱞᱤᱧ ᱥᱟᱞᱟᱜ ᱡᱟᱦᱟᱸᱭ ᱡᱚᱜᱚᱫᱷᱟᱛᱨᱤ ᱢᱮᱞᱟ ᱨᱮᱠᱚ ᱰᱮᱱᱥ ᱞᱮᱜᱼᱟ, ᱩᱱᱠᱩ ᱫᱚ ᱦᱟᱸᱜ ᱵᱟᱵᱟ ᱴᱤᱞᱠᱟᱹ ᱚᱯᱮᱨᱟ ᱨᱮᱱ ᱰᱮᱱᱥᱚᱨ᱾ ᱟᱨ ᱩᱱᱠᱩ ᱠᱚᱜᱮ ᱦᱟᱸᱜ ᱱᱟᱥᱮᱱᱟᱜ ᱠᱚ ᱜᱚᱲᱚ ᱧᱚᱜ ᱟᱹᱞᱤᱧᱟ᱾ ᱟᱨ ᱩᱞᱴᱟᱹ ᱛᱮᱜᱮᱢ ᱞᱟᱹᱭᱮᱫ ᱫᱚ ᱵᱟᱵᱟ ᱴᱤᱞᱠᱟᱹ, ᱴᱤᱞᱠᱟᱹ ᱵᱟᱵᱟ ᱚᱯᱮᱨᱟ᱾ ᱴᱤᱞᱠᱟᱹ ᱵᱟᱵᱟ ᱚᱯᱮᱨᱟ, ᱦᱳᱭ, ᱴᱤᱞᱠᱟᱹ ᱵᱟᱵᱟ ᱚᱯᱮᱨᱟ ᱨᱮᱱ ᱰᱮᱱᱥᱚᱨ᱾ ᱟᱨ ᱚᱸᱰᱮ ᱦᱟᱸᱜ ᱪᱟᱞᱟᱣ ᱠᱟᱛᱮ ᱩᱱᱠᱩ ᱜᱮ ᱦᱟᱸᱜ ᱠᱚ ᱜᱚᱲᱚ ᱧᱚᱜ ᱟᱹᱞᱤᱧᱟ, ᱪᱮᱫᱟᱜ ᱥᱮ ᱟᱹᱞᱤᱧ ᱢᱟ ᱦᱟᱸᱜ ᱚᱱᱠᱟ ᱮᱴᱟᱜ ᱜᱨᱩᱯ ᱵᱟᱹᱞᱤᱧ ᱟᱹᱜᱩ ᱠᱟᱜ ᱠᱚᱣᱟ᱾ ᱟᱨ ᱰᱮᱱᱥ ᱯᱟᱨᱯᱷᱚᱨᱢᱮᱱᱥ ᱫᱮᱠᱷᱟᱣ ᱦᱩᱭᱩᱜᱼᱟ ᱦᱟᱸᱜ ᱚᱱᱟ ᱥᱮᱨᱮᱧ ᱨᱮᱜᱮ ᱡᱟᱦᱟᱸ ᱡᱟᱹᱰᱤ ᱢᱮᱞᱟ ᱨᱮ ᱫᱮᱠᱷᱟᱣ ᱦᱩᱭ ᱞᱮᱱᱟ᱾ ᱟᱨ ᱚᱱᱟ ᱥᱟᱞᱟᱜ ᱛᱮ ᱦᱟᱸᱜ ᱠᱚᱢᱮᱰᱤ ᱠᱚ ᱠᱤᱪᱷᱤ ᱦᱟᱸᱜ ᱞᱤᱧ ᱠᱚᱨᱟᱣᱟ, ᱚᱱᱟ ᱠᱚ ᱠᱤᱪᱷᱤ ᱱᱤᱭᱩ ᱯᱮᱴᱟᱨᱱ ᱨᱮ, ᱚᱱᱟ ᱠᱚ ᱦᱟᱸᱜ ᱡᱟᱦᱟᱸᱭ ᱠᱚ ᱦᱟᱸᱜ ᱠᱚ ᱦᱮᱡ ᱟᱠᱟᱱᱟ ᱴᱤᱠᱚᱴ ᱠᱚᱨᱟᱣ ᱠᱟᱛᱮ ᱦᱟᱸᱜ ᱠᱚ ᱧᱮᱞ ᱞᱤᱧᱟ, ᱩᱱᱠᱩ ᱫᱚᱠᱚ ᱴᱷᱤᱠᱟᱹ ᱫᱟᱲᱮᱭᱟᱜᱼᱟ᱾ ᱟᱨ ᱵᱟᱫ ᱵᱟᱹᱠᱤ ᱱᱚᱣᱟ ᱵᱷᱤᱰᱤᱭᱳ ᱨᱮᱫᱚ ᱵᱟᱹᱞᱤᱧ ᱞᱟᱹᱭᱟ, ᱟᱫᱚ ᱚᱸᱰᱮ ᱞᱤᱧ ᱫᱮᱠᱷᱟᱣ ᱦᱩᱭ ᱞᱮᱜᱮ, ᱤᱱᱟᱹ ᱯᱚᱨᱮ ᱦᱟᱸᱜ ᱚᱱᱟ ᱠᱚᱫᱚ ᱵᱚᱱ ᱧᱮᱞ ᱫᱟᱲᱮᱭᱟᱜᱼᱟ, ᱡᱩᱫᱤ ᱞᱤᱧ ᱩᱴᱷᱟᱹᱣ ᱧᱟᱢ ᱠᱮᱫ ᱠᱷᱟᱱ, ᱟᱨ ᱵᱟᱠᱷᱟᱡ ᱦᱚᱸ ᱚᱱᱟ ᱫᱚ ᱵᱟᱹᱞᱤᱧ ᱫᱮᱠᱷᱟᱣ ᱫᱟᱲᱮᱭᱟᱜᱼᱟ᱾ ᱟᱫᱚ ᱟᱹᱞᱤᱧ ᱢᱟ ᱥᱴᱮᱡᱽ ᱪᱮᱛᱟᱱ ᱨᱮ ᱚᱠᱚᱭ ᱠᱚᱠᱚ ᱩᱴᱷᱟᱹᱣ ᱞᱤᱧᱟ ᱩᱱᱠᱩ ᱦᱟᱸᱜ ᱠᱚ ᱟᱲᱟᱜᱟ᱾ ᱛᱚ ᱴᱷᱤᱠ ᱜᱮᱭᱟ, ᱛᱚᱵᱮ ᱱᱤᱛᱚᱜ ᱫᱚ ᱟᱫᱚ ᱚᱱᱟ ᱢᱮᱞᱟᱝᱠᱤ ᱪᱮᱛᱟᱱ ᱥᱮᱱ ᱜᱮᱵᱚᱱ ᱥᱮᱱᱚᱜᱼᱟ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱜᱨᱤᱱ ᱨᱩᱢ ᱨᱮ ᱢᱮᱱᱟᱜ ᱞᱮᱭᱟ ᱟᱨ ᱯᱨᱳᱜᱨᱟᱢ ᱪᱟᱹᱞᱩ ᱟᱠᱟᱱᱟ, ᱟᱹᱰᱤ ᱡᱳᱨᱥᱳᱨ ᱟᱸᱡᱚᱢᱚᱜ ᱠᱟᱱᱟ ᱵᱮᱠᱜᱨᱟᱣᱩᱱᱰ ᱨᱮ᱾ ᱥᱮᱨᱮᱧ ᱠᱚ ᱦᱟᱸᱜ, ᱥᱮᱨᱮᱧ ᱟᱠᱷᱲᱟ ᱮᱛᱚᱦᱚᱵ ᱟᱠᱟᱱᱟ᱾ ᱛᱚ ᱱᱤᱛᱚᱜ ᱟᱹᱞᱤᱧ ᱥᱟᱞᱟᱜ ᱛᱮ ᱡᱷᱚᱛᱚ ᱦᱚᱲ ᱢᱮᱱᱟᱜ ᱟᱠᱟᱫ ᱠᱚᱣᱟ ᱱᱚᱰᱮ ᱦᱟᱸᱜ, ᱡᱟᱦᱟᱸ ᱛᱤᱱᱟᱹᱜ ᱜᱮᱯᱮ ᱧᱮᱞ ᱫᱟᱲᱮᱭᱟᱠᱚ ᱠᱟᱱᱟ᱾ ᱟᱨ ᱱᱚᱰᱮ ᱟᱫᱚ ᱡᱷᱚᱛᱚ ᱦᱚᱲ ᱵᱚᱱ ᱠᱩᱞᱤ ᱧᱚᱜ ᱠᱚᱣᱟ᱾ ᱢᱟ ᱛᱚᱵᱮ ᱱᱚᱰᱮ ᱢᱤᱫ ᱦᱚᱲ ᱵᱚᱱ ᱧᱮᱞ ᱧᱟᱢᱮ ᱠᱟᱱᱟ, ᱢᱟ ᱞᱟᱹᱭᱟ ᱠᱚᱢ᱾ ᱡᱳᱨ ᱧᱚᱜ ᱞᱟᱹᱭ ᱢᱮ, ᱵᱟᱝ ᱟᱸᱡᱚᱢᱚᱜᱼᱟ᱾ ᱱᱚᱰᱮ ᱨᱚᱲ ᱟᱞᱮ ᱵᱟᱭ ᱟᱸᱡᱚᱢᱚᱜ ᱠᱟᱱᱟ᱾ ᱦᱮᱸ᱾ ᱟᱞᱮ ᱢᱟᱞᱮ ᱯᱨᱳᱜᱨᱟᱢ ᱦᱩᱭ ᱠᱮᱜᱼᱟ, ᱟᱫᱚ ᱟᱹᱰᱤ ᱡᱳᱨ ᱡᱟᱹᱯᱤᱫ ᱥᱟᱱᱟ ᱠᱟᱱᱟ, ᱪᱟᱞᱟᱜ ᱟᱞᱮ ᱱᱤᱛᱚᱜ ᱫᱚ᱾ ᱵᱟᱭ ᱨᱚᱲ ᱥᱟᱱᱟᱧ ᱠᱟᱱᱟ ᱡᱟᱹᱥᱛᱤ᱾ ᱵᱟᱭ ᱟᱸᱡᱚᱢᱚᱜ ᱠᱟᱱᱟ ᱯᱟᱞᱮᱧ ᱵᱷᱟᱹᱵᱤᱭᱮᱜᱼᱟ᱾ ᱟᱢ ᱪᱮᱫ ᱞᱟᱹᱭ ᱢᱮ᱾ ᱤᱧ ᱫᱚ ᱟᱹᱰᱤ ᱪᱚᱨᱚᱠ ᱤᱧ ᱵᱩᱡᱷᱟᱹᱣ ᱠᱮᱜᱼᱟ᱾ ᱦᱮᱸ? ᱟᱹᱰᱤ ᱪᱚᱨᱚᱠ ᱮᱢ ᱵᱩᱡᱷᱟᱹᱣ ᱠᱮᱜᱼᱟ? ᱦᱮᱸ, ᱦᱤᱡᱩᱜ ᱵᱤᱱ ᱱᱚᱛᱮ, ᱦᱤᱡᱩᱜ ᱢᱟᱥᱮ᱾ ᱤᱧ ᱫᱚ ᱡᱟᱹᱞᱩ ᱢᱚᱡᱟ᱾ ᱛᱚ ᱛᱮᱦᱮᱧ ᱱᱚᱰᱮ ᱦᱮᱡ ᱟᱠᱟᱱᱟ ᱯᱨᱳᱜᱨᱟᱢ, ᱛᱚ ᱟᱹᱰᱤ ᱠᱩᱥᱤ, ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱣᱟ ᱠᱚ ᱪᱮᱫ ᱦᱚᱸ ᱵᱟᱭ᱾ ᱛᱚ ᱟᱹᱰᱤ ᱢᱚᱡᱽ ᱵᱩᱡᱷᱟᱹᱜ ᱠᱟᱱ ᱛᱟᱦᱮᱸᱫ᱾ ᱞᱟᱹᱭ ᱵᱤᱱ ᱪᱮᱫ? ᱟᱹᱰᱤ ᱪᱚᱨᱚᱠ ᱵᱟᱦᱟᱫᱩᱨ ᱵᱷᱟᱭ ᱛᱟᱹᱠᱤᱱ ᱦᱮᱡ ᱞᱮᱱᱟ ᱠᱤᱱ, ᱯᱨᱳᱜᱨᱟᱢ ᱟᱹᱰᱤ ᱢᱚᱡᱟ, ᱦᱚᱲ ᱠᱚ ᱟᱹᱰᱤ ᱜᱟᱱ ᱠᱚ ᱛᱷᱟᱭᱚ ᱠᱮᱜᱼᱟ, ᱟᱹᱰᱤ ᱢᱚᱡᱽ ᱦᱩᱭᱱᱟ᱾ ᱟᱹᱰᱤ ᱵᱷᱟᱹᱜᱤ ᱦᱩᱭᱱᱟ ᱟᱨ ᱟᱹᱰᱤ ᱪᱚᱨᱚᱠ ᱵᱩᱡᱷᱟᱹᱜ ᱠᱟᱱᱟ ᱛᱮᱦᱮᱧ ᱡᱚᱛᱚ ᱦᱚᱲ ᱢᱮᱥᱟ ᱠᱟᱛᱮ ᱞᱮ ᱯᱨᱳᱜᱨᱟᱢ ᱠᱮᱜᱼᱟ᱾ ᱟᱹᱰᱤ ᱵᱷᱟᱹᱜᱤ, ᱟᱹᱰᱤ ᱱᱟᱯᱟᱭ, ᱟᱹᱰᱤ ᱠᱚᱲᱟ ᱮᱱᱡᱚᱭ ᱵᱩᱡᱷᱟᱹᱣ ᱮᱱᱟ᱾ ᱢᱟ ᱵᱟᱭ ᱟᱸᱡᱚᱢᱚᱜ ᱠᱟᱱᱟ, ᱚᱱᱟ ᱠᱷᱟᱹᱛᱤᱨ ᱢᱳᱵᱟᱭᱤᱞ ᱠᱟᱹᱴᱤᱡ ᱥᱩᱨ ᱛᱮᱞᱮ ᱟᱹᱜᱩᱭᱮᱜᱼᱟ᱾ ᱟᱫᱚ ᱥᱩᱨ ᱛᱮ ᱠᱷᱟᱱ ᱜᱮ ᱟᱫᱚ ᱟᱨᱦᱚᱸ ᱮᱴᱟᱜ ᱜᱮ ᱧᱮᱞᱚᱜ ᱠᱟᱱᱟ᱾ ᱛᱚ ᱡᱟᱦᱳᱠ, ᱢᱚᱴᱟᱢᱩᱴᱤ ᱟᱹᱰᱤ ᱵᱮᱥ ᱵᱩᱡᱷᱟᱹᱣᱮᱱᱟ, ᱠᱩᱥᱤ ᱜᱮ ᱵᱩᱡᱷᱟᱹᱣᱮᱱᱟ᱾ ᱵᱮᱠᱜᱨᱟᱣᱩᱱᱰ ᱨᱮᱜᱮ ᱡᱳᱨ ᱟᱸᱡᱚᱢᱚᱜ ᱠᱟᱱᱟ᱾ ᱟᱨ ᱱᱤᱛᱚᱜ ᱫᱚ ᱢᱩᱪᱟᱹᱫ ᱵᱮᱲᱟ ᱨᱮ ᱡᱟᱦᱳᱠ ᱱᱤᱞᱩ ᱵᱟᱹᱵᱩ ᱥᱟᱞᱟᱜ ᱧᱮᱯᱮᱞ ᱦᱩᱭᱱᱟ᱾ ᱟᱨ ᱞᱟᱹᱭ ᱢᱮ, ᱠᱷᱚᱵᱚᱨ ᱠᱚ ᱚᱠᱟ ᱞᱮᱠᱟ? ᱯᱩᱨᱟᱹ ᱠᱷᱚᱵᱚᱨ ᱫᱚ ᱟᱹᱰᱤ ᱨᱟᱹᱭᱞᱟᱹ ᱜᱮ᱾ ᱨᱟᱹᱭᱞᱟᱹ ᱜᱮ? ᱟᱹᱰᱤ ᱨᱟᱹᱭᱞᱟᱹ, ᱦᱮᱸ? ᱟᱹᱰᱤ ᱨᱟᱹᱭᱞᱟᱹ᱾ ᱱᱟᱯᱟᱭ ᱜᱮ᱾ ᱱᱚᱰᱮ ᱦᱮᱡ ᱮᱱᱟ ᱠᱤᱱ ᱥᱟᱨ ᱛᱟᱹᱠᱤᱱ, ᱟᱨ ᱡᱮᱢᱚᱱ ᱛᱤᱞᱠᱟᱹ ᱢᱩᱨᱢᱩ ᱰᱮᱱᱥ ᱠᱤᱱ, ᱟᱹᱰᱤ ᱵᱷᱟᱹᱜᱤ ᱰᱮᱱᱥ ᱠᱤᱱ᱾ ᱟᱹᱰᱤ ᱨᱟᱹᱥᱠᱟᱹ ᱵᱩᱡᱷᱟᱹᱣ ᱠᱮᱫᱟ, ᱦᱮᱸ? ᱢᱟᱱᱮ ᱟᱹᱵᱤᱱ ᱥᱟᱞᱟᱜ ᱯᱷᱟᱥᱴ ᱡᱟᱛᱨᱟ ᱯᱮᱱᱰᱮᱞ ᱨᱮ᱾ ᱟᱹᱰᱤ ᱡᱟᱛᱨᱟ ᱯᱷᱟᱥᱴ ᱴᱟᱭᱤᱢ ᱵᱟᱝ? ᱦᱟᱱᱟ ᱤᱭᱟᱹ ᱡᱮᱰᱤ ᱨᱮ᱾ ᱡᱮᱰᱤ ᱨᱮᱢᱟ ᱵᱚᱱ ᱢᱩᱪᱟᱹᱫ ᱞᱮᱫ, ᱱᱤᱛᱚᱜ ᱚᱱᱟ ᱫᱚ ᱡᱟᱛᱨᱟ ᱟᱨᱟᱢᱵᱷᱚ ᱞᱮ, ᱟᱨᱟᱢᱵᱷᱚ ᱞᱮ᱾ ᱟᱨᱟᱢᱵᱷᱚ ᱞᱮ ᱟᱵᱚᱱ, ᱚᱱᱟ ᱫᱚ ᱡᱟᱛᱨᱟ ᱫᱚ ᱵᱟᱝ ᱠᱟᱱᱟ, ᱱᱚᱣᱟ ᱫᱚ ᱡᱟᱛᱨᱟ ᱠᱟᱱᱟ᱾ ᱢᱤᱫᱴᱤᱡ ᱚᱱᱟ ᱫᱚ ᱥᱴᱮᱡ ᱯᱨᱳᱜᱨᱟᱢ, ᱱᱚᱰᱮ ᱫᱚᱵᱚᱱ ᱡᱟᱛᱨᱟ ᱧᱚᱜ ᱠᱮᱜᱼᱟ ᱵᱚᱱ᱾ ᱛᱚ ᱟᱹᱰᱤ ᱠᱩᱥᱤ ᱜᱮ᱾ ᱟᱨ ᱢᱤᱫᱴᱟᱝ ᱱᱟᱣᱟ ᱦᱤᱨᱳᱭᱤᱱ ᱦᱟᱱᱛᱮ ᱨᱮ ᱛᱤᱸᱜᱩ ᱟᱠᱟᱱ ᱛᱟᱞᱮᱭᱟ᱾ ᱞᱟᱡᱟᱣ ᱫᱷᱟᱨᱟᱜ ᱠᱟᱱᱟᱭ᱾ ᱱᱟᱣᱟ ᱜᱮᱭᱟ ᱥᱮ, ᱞᱟᱡᱟᱣ ᱫᱷᱟᱨᱟᱜ ᱠᱟᱱᱟ᱾ ᱦᱮᱸ, ᱞᱟᱡᱟᱣ ᱫᱷᱟᱨᱟᱜ ᱠᱟᱱᱟ᱾ ᱢᱟᱨᱮ ᱞᱮᱱᱠᱷᱟᱱ ᱫᱚ ᱵᱟᱭ ᱞᱟᱡᱟᱣ᱾ ᱴᱷᱤᱠ ᱜᱮᱭᱟ ᱛᱚᱵᱮ, ᱟᱨᱦᱚᱸ ᱵᱚᱱ ᱧᱮᱯᱮᱞᱟ ᱱᱚᱝᱠᱟ ᱜᱮ᱾ ᱦᱚᱸ᱾